ᱟᱫᱚ ᱟᱵᱚ ᱫᱚ ᱱᱤᱝᱠᱟᱹᱱ ᱦᱤᱨᱳᱭᱤᱱ ᱜᱮᱵᱚᱱ ᱠᱷᱚᱡᱚᱜ᱾ ᱥᱟᱹᱜᱩᱱ ᱥᱮᱛᱟᱜ᱾ ᱡᱤᱵᱚᱱ ᱡᱩᱫᱤ ᱢᱤᱫ ᱫᱤᱱ ᱠᱷᱟᱹᱞᱤ ᱪᱚᱠᱟᱜ ᱦᱚᱸ ᱵᱮᱱᱟᱣ ᱩᱛᱟᱹᱨᱚᱜ ᱨᱮᱦᱚᱸ ᱜᱟᱛᱮ, ᱚᱱᱟ ᱪᱚᱠᱟᱜ ᱦᱚᱸᱛᱚ ᱟᱢᱜᱮᱢ ᱵᱮᱱᱟᱣ ᱟᱠᱟᱫᱼᱟ ᱥᱮ᱾ ᱡᱤᱵᱚᱱ ᱵᱤᱛᱟᱹᱜ ᱠᱟᱱᱟ, ᱥᱚᱢᱚᱭ ᱯᱟᱨᱚᱢᱚᱜ ᱠᱟᱱᱟ᱾ ᱱᱚᱣᱟ ᱥᱚᱢᱚᱭ, ᱱᱚᱣᱟ ᱡᱤᱵᱚᱱ ᱡᱟᱦᱟᱸ ᱞᱮᱠᱟ ᱜᱮᱢ ᱠᱷᱟᱸᱰᱟᱣ ᱠᱮᱫ, ᱵᱮᱥ ᱛᱮᱢ ᱠᱷᱟᱸᱰᱟᱣ ᱠᱷᱟᱱ ᱚᱱᱛᱚᱨ ᱨᱮ ᱪᱷᱟᱯᱟ ᱛᱟᱦᱮᱱᱟ, ᱫᱩᱠ ᱛᱮᱢ ᱠᱷᱟᱸᱰᱟᱣ ᱠᱷᱟᱱ ᱜᱟᱹᱦᱤᱨ ᱚᱱᱛᱚᱨ ᱨᱮ ᱠᱷᱚᱫᱟ ᱥᱟᱶᱛᱮ ᱫᱤᱱᱟᱹᱢ ᱦᱤᱞᱳᱜ ᱩᱭᱦᱟᱹᱨ ᱦᱤᱡᱩᱜᱼᱟ᱾ ᱱᱚᱣᱟ ᱜᱮ ᱥᱟᱹᱨᱤᱭᱟ᱾ ᱥᱚᱢᱚᱭ ᱵᱟᱝ ᱠᱷᱟᱸᱰᱟᱜ ᱠᱷᱟᱱ ᱩᱭᱦᱟᱹᱨ ᱦᱚᱸ ᱵᱟᱝ ᱛᱟᱦᱮᱸ ᱠᱚᱜᱼᱟ᱾ ᱛᱚ ᱵᱮᱥ ᱦᱩᱭᱮᱱ, ᱵᱟᱹᱲᱤᱡ ᱦᱩᱭᱮᱱ, ᱚᱱᱟ ᱵᱟᱝ ᱜᱷᱚᱴᱟᱣ ᱠᱚᱜ ᱠᱷᱟᱱ ᱟᱢᱟᱜ ᱚᱱᱛᱚᱨ ᱨᱮ ᱩᱭᱦᱟᱹᱨ ᱦᱚᱸ ᱵᱟᱝ ᱛᱟᱦᱮᱸ ᱠᱚᱜᱼᱟ᱾ ᱟᱨ ᱩᱭᱦᱟᱹᱨ ᱨᱮ ᱚᱱᱛᱚᱨ ᱨᱮ ᱪᱷᱟᱯᱟ ᱟᱠᱟᱱ ᱠᱷᱟᱱ ᱦᱩᱭ ᱟᱠᱟᱱ ᱜᱮᱭᱟ᱾ ᱚᱱᱟᱛᱮ ᱚᱱᱟ ᱥᱚᱢᱚᱭ ᱩᱱᱤ ᱦᱚᱲ ᱤᱫᱤᱭᱟᱛᱮ ᱟᱢᱟᱜ ᱢᱚᱱᱮ ᱨᱮ ᱫᱩᱞᱟᱹᱲ ᱜᱚᱨᱚᱡᱽ, ᱨᱟᱹᱜᱤ ᱟᱹᱲᱤᱥ, ᱡᱟᱦᱟᱸ ᱞᱮᱠᱟᱱ ᱡᱤᱱᱤᱥ ᱜᱮ ᱩᱭᱦᱟᱹᱨ ᱦᱤᱡᱩᱜ ᱠᱟᱱᱟ, ᱧᱟᱢ ᱨᱮᱱᱟᱜ ᱨᱟᱹᱥᱠᱟᱹ ᱦᱩᱭᱩᱜ ᱵᱟᱝ ᱥᱟᱦᱟ ᱨᱮᱱᱟᱜ ᱫᱩᱠ, ᱟᱢᱟᱜ ᱞᱟᱭᱤᱯᱷ ᱨᱮ ᱦᱩᱭ ᱟᱠᱟᱱᱟ ᱢᱟᱱᱮ ᱟᱢᱟᱜ ᱩᱭᱦᱟᱹᱨ ᱨᱮᱦᱚᱸ ᱛᱟᱦᱮᱱ ᱜᱮᱭᱟ᱾ ᱱᱚᱣᱟ ᱡᱤᱭᱚᱱ ᱦᱚᱸ ᱟᱹᱰᱤ ᱚᱡᱚᱵ ᱡᱤᱭᱚᱱ ᱠᱟᱱᱟ ᱜᱟᱛᱮ᱾ ᱯᱟᱹᱪᱷᱞᱟᱹ ᱥᱮᱱᱮᱢ ᱠᱚᱭᱚᱜ ᱠᱷᱟᱱ ᱡᱤᱵᱚᱱ ᱨᱮ ᱪᱮᱫ ᱮᱢ ᱵᱟᱹᱜᱤ ᱠᱟᱜᱼᱟ, ᱪᱮᱫ ᱮᱢ ᱟᱫ ᱠᱟᱜᱼᱟ, ᱚᱱᱟᱢ ᱧᱮᱞ ᱧᱟᱢᱟ, ᱟᱨ ᱢᱟᱲᱟᱝ ᱥᱮᱱᱮᱢ ᱠᱚᱭᱚᱜ ᱠᱷᱟᱱ ᱪᱮᱫ ᱵᱟᱹᱱᱩᱜ ᱛᱟᱢᱟ, ᱚᱱᱟᱢ ᱧᱮᱞ ᱧᱟᱢᱟ᱾ ᱵᱟᱥ, ᱠᱟᱹᱢᱤ ᱜᱮᱵᱚᱱ ᱯᱟᱱᱛᱮ ᱵᱟᱲᱟᱭᱟ ᱫᱩᱠ ᱨᱮ ᱛᱟᱦᱮᱸ ᱨᱮᱱᱟᱜ, ᱠᱟᱨᱚᱱ ᱜᱮᱵᱚᱱ ᱯᱟᱱᱛᱮ ᱵᱟᱲᱟᱭᱟ᱾ ᱠᱷᱟᱹᱞᱤ ᱫᱩᱠ ᱨᱮ ᱛᱟᱦᱮᱱ ᱜᱮ ᱨᱟᱹᱥᱠᱟᱹ ᱠᱟᱱᱟ ᱱᱚᱣᱟ ᱫᱩᱱᱤᱭᱟᱹ ᱨᱮ? ᱡᱷᱚᱛᱚ ᱦᱚᱲ ᱫᱩᱠ ᱨᱮ ᱛᱟᱦᱮᱱ ᱨᱮᱱᱟᱜ ᱠᱟᱨᱚᱱ ᱜᱮᱵᱚᱱ ᱯᱟᱱᱛᱮ ᱵᱟᱲᱟᱭᱮᱫ ᱫᱚ᱾ ᱧᱟᱯᱟᱢ ᱟᱛᱮ ᱜᱟᱯᱟ ᱥᱟᱦᱟᱜ ᱨᱮᱱᱟᱜ ᱢᱮᱱᱟᱜ ᱠᱷᱟᱱ, ᱟᱢ ᱛᱮᱦᱮᱧ ᱧᱟᱯᱟᱢ ᱟᱛᱮ ᱵᱷᱚᱵᱤᱥᱥᱚᱛ ᱨᱮ ᱥᱟᱦᱟᱜ ᱨᱮᱱᱟᱜ ᱦᱚᱨ ᱪᱮᱫᱟᱜ ᱮᱢ ᱵᱮᱱᱟᱣᱮᱫᱼᱟ? ᱪᱮᱫ ᱟᱢᱟᱜ ᱢᱤᱫᱴᱟᱝ ᱯᱷᱟᱭᱥᱞᱟ ᱛᱮ ᱵᱷᱚᱵᱤᱥᱥᱚᱛ ᱞᱟᱹᱜᱤᱫ ᱫᱩᱠ ᱵᱟᱢ ᱦᱟᱹᱨ? ᱥᱟᱨᱟ ᱜᱷᱟᱱᱮ ᱦᱚᱲ ᱥᱟᱢᱟᱝ ᱨᱮ ᱫᱩᱠᱷᱤ ᱵᱮᱱᱟᱣ ᱛᱮ, ᱫᱩᱠ ᱫᱮᱠᱷᱟᱣ ᱛᱮ ᱱᱤᱡᱮ ᱱᱤᱡᱮ ᱛᱮ ᱠᱚᱢᱡᱳᱨ ᱵᱟᱢ ᱵᱮᱱᱟᱜ ᱠᱟᱱᱛᱮ? ᱱᱤᱡᱮᱨ ᱡᱤᱵᱚᱱ ᱠᱷᱚᱱ ᱱᱤᱡᱮᱨ ᱡᱚᱨᱩᱨᱚᱛ, ᱱᱤᱡᱮᱨ ᱯᱚᱥᱚᱱᱫ ᱵᱟᱹᱜᱤᱭᱟᱛᱮ ᱱᱤᱡᱮ ᱛᱮᱜᱮ ᱫᱩᱠᱷᱤ ᱵᱟᱢ ᱵᱮᱱᱟᱜ ᱠᱟᱱᱛᱮ? ᱥᱮᱛᱟᱜ ᱢᱚᱡᱽᱵᱩᱨᱤ ᱛᱮ ᱵᱮᱨᱮᱫᱚᱜ ᱠᱟᱱᱟ, ᱢᱚᱡᱽᱵᱩᱨᱤ ᱛᱮ ᱠᱟᱹᱢᱤ ᱛᱮᱢ ᱪᱟᱞᱟᱜ ᱠᱟᱱᱟ, ᱪᱮᱫᱟᱜ ᱥᱮ ᱠᱟᱢᱟᱣ ᱦᱚᱸᱛᱚ ᱢᱤᱫᱴᱟᱝ ᱢᱚᱡᱽᱵᱩᱨᱤ ᱠᱟᱱ ᱛᱟᱢᱟ᱾ ᱢᱮᱱᱠᱷᱟᱱ ᱡᱟᱦᱟᱸ ᱦᱤᱞᱳᱜ ᱱᱚᱣᱟ ᱠᱟᱹᱢᱤ ᱦᱚᱸ ᱵᱟᱢ ᱧᱟᱢᱟ, ᱠᱟᱢᱟᱣ ᱨᱮᱱᱟᱜ ᱮᱴᱟᱜ ᱠᱟᱹᱢᱤ ᱫᱟᱹᱢᱤ ᱵᱟᱢ ᱧᱟᱢᱟ, ᱤᱱᱟᱹ ᱦᱤᱞᱳᱜ ᱮᱢ ᱴᱷᱤᱠᱟᱹ ᱫᱟᱲᱮᱭᱟᱜᱼᱟ ᱡᱮ ᱱᱚᱣᱟ ᱠᱟᱹᱢᱤ ᱠᱟᱡᱽ, ᱱᱚᱣᱟ ᱠᱷᱟᱴᱟᱣ ᱛᱮ ᱪᱟᱴᱟᱣ ᱨᱮᱜᱮ ᱛᱤᱱᱟᱹᱜ ᱥᱩᱠ ᱢᱮᱱᱟᱜᱼᱟ ᱢᱮᱱᱛᱮ, ᱛᱤᱱᱟᱹᱜ ᱥᱟᱱᱛᱤ ᱢᱮᱱᱟᱜᱼᱟ ᱢᱮᱱᱛᱮ᱾ ᱩᱱ ᱥᱚᱢᱚᱭᱮᱢ ᱢᱮᱱᱟ, ᱚᱱᱟ ᱠᱟᱹᱢᱤᱧ ᱧᱟᱢ ᱨᱩᱣᱟᱹᱲ ᱠᱮ ᱠᱷᱟᱱ ᱛᱤᱱᱟᱹᱜ ᱵᱮᱥ ᱠᱚᱜᱼᱟ ᱦᱩᱱᱟᱹᱝ᱾ ᱢᱮᱱᱠᱷᱟᱱ ᱱᱤᱛ ᱡᱚᱠᱷᱚᱱ ᱚᱱᱟ ᱠᱟᱹᱢᱤ ᱟᱢ ᱴᱷᱮᱱ ᱢᱮᱱᱟᱜᱼᱟ, ᱟᱹᱲᱤᱥᱟᱜ ᱠᱟᱱᱟᱢ, ᱵᱟᱹᱜᱤᱭᱟᱜ ᱠᱟᱱᱟᱢ, ᱵᱟᱢ ᱠᱩᱥᱤᱭᱟᱜ ᱠᱟᱱᱟ᱾ ᱚᱱᱟᱛᱮ ᱜᱟᱛᱮ, ᱡᱟᱦᱟᱸ ᱟᱯᱮ ᱴᱷᱮᱱ ᱢᱮᱱᱟᱜᱼᱟ, ᱚᱱᱟ ᱛᱮᱜᱮ ᱢᱚᱱᱮ ᱠᱩᱥᱤ ᱛᱟᱯᱮ ᱯᱮ, ᱮᱠᱥᱮᱯᱴ ᱯᱮ᱾ ᱪᱮᱫᱟᱜ ᱥᱮ ᱡᱟᱦᱟᱸ ᱟᱯᱱᱟᱨ ᱴᱷᱮᱱ ᱢᱮᱱᱟᱜᱼᱟ, ᱚᱱᱟ ᱪᱷᱟᱲᱟ ᱛᱮ ᱡᱩᱫᱤ ᱮᱴᱟᱜᱟᱜ ᱮᱢ ᱟᱥᱟᱭᱟ, ᱛᱚᱠᱷᱚᱱ ᱫᱚ ᱛᱤᱥ ᱨᱮᱦᱚᱸ ᱨᱟᱹᱥᱠᱟᱹ ᱨᱮ ᱵᱟᱢ ᱛᱟᱦᱮᱸ ᱫᱟᱲᱮᱭᱟᱜᱼᱟ᱾ ᱪᱤᱠᱟᱹᱭᱮᱱᱟᱢ? ᱟᱬᱜᱚᱱᱟᱢ? Good morning. ᱟᱬᱜᱚᱭᱮᱱᱟᱭᱟ᱾ ᱞᱚᱞᱚ ᱩᱛᱟᱹᱨ ᱜᱮᱭᱟ, ᱪᱚ ᱫᱟᱹᱛᱟᱹᱱ ᱞᱮᱱ ᱢᱮ᱾ ᱪᱚ ᱫᱟᱹᱛᱟᱹᱱ ᱞᱮᱱ ᱢᱮ, ᱪᱚ᱾ ᱤᱧ ᱫᱚ ᱱᱚᱜᱼᱚᱭ ᱱᱤᱛᱚᱜ ᱫᱚ ᱫᱚᱠᱟᱱ ᱥᱮᱱ ᱨᱮ ᱢᱤᱱᱟᱹᱧ ᱛᱟᱵᱚᱱᱟ ᱱᱟᱦᱟᱜ, ᱟᱨ ᱱᱤᱛᱚᱜ ᱜᱮ ᱯᱷᱨᱤ ᱵᱟᱲᱟ ᱦᱩᱭ ᱠᱟᱱᱟ᱾ ᱛᱚ ᱥᱚᱢᱚᱭ ᱦᱚᱸ ᱦᱩᱭᱱᱟ, ᱱᱩᱜᱼᱩ ᱱᱩᱠᱤᱱ ᱰᱟᱹᱝᱨᱤ ᱜᱮ ᱱᱟᱦᱟᱜ ᱵᱚᱱ ᱤᱫᱤ ᱦᱚᱴᱚ ᱠᱟᱠᱤᱱᱟ᱾ ᱵᱩᱨᱩᱢ ᱟᱠᱟᱱᱟ ᱠᱤᱱ, ᱩᱱᱠᱤᱱ ᱦᱚᱸ ᱡᱚᱢ ᱵᱟᱲᱟ ᱦᱟᱛᱟᱲ ᱴᱷᱮᱠᱟ ᱠᱚᱠᱤᱱ ᱜᱷᱚᱞᱴᱟᱣ ᱜᱤᱰᱤ ᱟᱠᱟᱫ᱾ ᱟᱨ ᱵᱤᱴᱤ ᱟᱡ ᱵᱟᱵᱟ ᱠᱟᱹᱡ ᱚᱱᱛᱮ ᱪᱟᱞᱟᱣ ᱠᱟᱱᱟ, ᱩᱱᱤ ᱦᱮᱡ ᱞᱮᱱᱠᱷᱟᱱ ᱜᱮᱞᱤᱧ ᱪᱟᱞᱟᱜᱼᱟ ᱱᱟᱦᱟᱜ᱾ ᱱᱚᱰᱮ ᱵᱤᱴᱤ ᱟᱡ ᱵᱟᱵᱟ ᱫᱟᱠᱟᱭ ᱡᱚᱢᱮᱜᱼᱟ, ᱱᱟᱛᱮ ᱨᱮ ᱫᱚᱠᱟᱱ ᱠᱚ ᱦᱚᱦᱚᱭᱮᱜᱼᱟ, ᱦᱟᱯᱮ ᱤᱧ ᱪᱟᱞᱟᱣ ᱞᱮᱱ ᱜᱮ᱾ ᱚᱠᱚᱭ? ᱟᱢ? ᱪᱮᱫ ᱮᱢ ᱦᱟᱛᱟᱣᱟ? ᱟᱫᱚ ᱫᱚᱠᱟᱱ ᱯᱮ ᱵᱚᱞᱚ ᱩᱛᱟᱹᱨᱚᱜ ᱠᱟᱱ ᱫᱚ? ᱦᱮᱸ, ᱫᱚᱠᱟᱱ ᱯᱮ ᱦᱮᱡ ᱟᱠᱟᱱᱟ ᱟᱨ ᱵᱚᱞᱚ ᱩᱛᱟᱹᱨᱚᱜ ᱠᱟᱱ ᱫᱚᱯᱮ? ᱚᱠᱟ? ᱚᱱᱟ? ᱯᱩᱭᱥᱟᱹ ᱫᱚ? ᱚᱦᱚ, ᱚᱦᱚ, ᱵᱟᱞᱮ ᱧᱮᱞ ᱧᱟᱢᱮᱫ ᱫᱚ, ᱚᱱᱟ ᱠᱷᱟᱹᱛᱤᱨ ᱯᱮ ᱵᱚᱞᱚᱱ ᱠᱟᱱᱟ᱾ ᱚᱦᱚ, ᱦᱳᱭ, ᱦᱳᱭ᱾ ᱫᱮ, ᱯᱩᱭᱥᱟᱹ ᱫᱮ, ᱯᱩᱭᱥᱟᱹ ᱫᱮ᱾ ᱦᱮᱸ ᱵᱟᱵᱟ ᱞᱚ᱾ ᱛᱤᱱᱟᱹᱜ ᱯᱩᱭᱥᱟᱹ ᱱᱮ ᱥᱟᱵ ᱠᱟᱜ? 1 ᱴᱟᱠᱟ᱾ ᱦᱟᱯᱮ ᱞᱮ ᱮᱢᱟ᱾ ᱱᱮ᱾ ᱱᱚᱣᱟ ᱫᱚ ᱵᱟᱝᱟ? ᱪᱮᱫ ᱱᱟ? ᱱᱚᱣᱟ? ᱱᱚᱣᱟ? ᱟᱫᱚ? ᱱᱚᱣᱟ? ᱱᱚᱣᱟ? ᱚᱠᱟ ᱪᱚᱝ ᱮᱢ ᱠᱷᱚᱡᱚᱜ ᱠᱟᱱ? ᱱᱚᱣᱟ? ᱦᱚᱸ, ᱱᱚᱣᱟ? ᱚᱦᱚ᱾ ᱦᱳᱭ, ᱦᱳᱭ᱾ ᱱᱟᱜᱼᱟᱭ᱾ ᱦᱮᱸ, thank you, thank you. ᱟᱡ ᱵᱟᱵᱟᱭ ᱛᱤᱸᱜᱩ ᱠᱟᱱᱟ ᱟᱨ ᱰᱟᱹᱝᱨᱤ ᱫᱚ ᱛᱮᱦᱮᱧ ᱱᱚᱛᱮ ᱫᱷᱟᱨᱟ ᱨᱮᱞᱤᱧ ᱪᱟᱹᱰᱭᱟᱹᱣ ᱠᱮᱫ ᱠᱤᱱᱟ᱾ ᱛᱚ ᱱᱤᱛᱚᱜ ᱦᱮᱡ ᱦᱩᱭ ᱠᱟᱱᱟ ᱥᱟᱹᱨᱫᱤ ᱥᱤᱛᱩᱝ, ᱟᱫᱚ ᱵᱤᱴᱤ ᱟᱡ ᱵᱟᱵᱟ ᱫᱚ ᱠᱟᱹᱡ ᱮ ᱩᱢᱩᱞ ᱧᱚᱜᱚᱜ ᱠᱟᱱᱟ᱾ ᱱᱚᱣᱟ ᱜᱟᱰᱟ ᱫᱷᱟᱨᱮ ᱫᱷᱟᱨᱮ ᱛᱮᱞᱤᱧ ᱦᱤᱡᱩᱜ ᱠᱟᱱᱟᱞᱤᱧ, ᱟᱨ ᱛᱮᱦᱮᱧ ᱫᱚ ᱜᱟᱰᱟ ᱫᱷᱟᱨᱮ ᱥᱮᱱ ᱨᱮᱜᱮ ᱞᱟᱝ ᱪᱟᱹᱰᱭᱟᱹᱣ ᱠᱟᱜ ᱠᱤᱱᱟ, ᱵᱟᱥᱮ? ᱩᱱᱠᱤᱱ ᱦᱚᱸ ᱵᱚᱫᱚᱞ ᱦᱩᱭᱩᱜᱼᱟ ᱥᱮ, ᱢᱤᱫᱴᱟᱝ ᱡᱟᱭᱜᱟ ᱨᱮ ᱫᱤᱱᱮᱢ ᱪᱟᱹᱰᱭᱟᱹᱣ ᱠᱤᱱᱟ, ᱞᱟᱹᱭᱟᱠᱤᱱ, "ᱦᱮᱸ, ᱱᱤᱭᱟᱹ ᱠᱚ ᱫᱤᱱ ᱜᱮᱞᱤᱧ ᱧᱮᱞᱮᱫᱼᱟ, ᱵᱮᱥ ᱦᱚᱸ ᱵᱟᱭ ᱵᱩᱡᱷᱟᱹᱜ ᱠᱟᱱᱟ᱾" ᱢᱟᱱᱮ ᱢᱤᱫᱴᱟᱝ ᱜᱮᱠᱤᱱ ᱡᱚᱢᱮᱫ ᱞᱮᱠᱟ ᱫᱤᱱ ᱠᱤᱱ ᱵᱩᱡᱷᱟᱹᱣᱟ, ᱠᱟᱹᱡ ᱵᱚᱫᱚᱞ ᱵᱚᱫᱚᱞ ᱠᱷᱟᱱ ᱫᱚ ᱟᱹᱠᱤᱱᱟᱜ ᱦᱚᱸ ᱢᱚᱱᱮ ᱠᱚᱦᱚᱸ ᱵᱚᱫᱚᱞᱚᱜᱼᱟ, ᱡᱚᱢ ᱦᱚᱸ ᱥᱟᱱᱟ ᱠᱤᱱᱟ ᱜᱷᱟᱥ ᱠᱚ᱾ ᱚᱱᱠᱟ ᱵᱷᱟᱹᱵᱤ ᱠᱟᱛᱮᱞᱤᱧ ᱵᱚᱫᱚᱞ ᱵᱟᱲᱟᱭᱮᱫ ᱠᱤᱱᱟ ᱡᱟᱭᱜᱟ ᱠᱚ᱾ ᱵᱟᱝᱜᱮ, ᱚᱱᱛᱮ ᱨᱮᱫᱚ ᱠᱤᱱ ᱡᱚᱢ ᱯᱩᱴᱩᱨ ᱵᱟᱲᱟ ᱠᱮᱜᱼᱟ ᱛᱚ, ᱟᱫᱚ ᱱᱚᱛᱮ ᱨᱮ ᱜᱷᱟᱥ ᱢᱮᱱᱟᱜᱼᱟ, ᱚᱱᱟ ᱪᱤᱠᱟᱹ ᱱᱚᱛᱮ ᱜᱮᱞᱤᱧ ᱟᱹᱜᱩ ᱠᱮᱫ ᱠᱤᱱᱟ᱾ ᱟᱨ ᱱᱚᱜᱼᱚᱭ ᱛᱟᱦᱞᱮ ᱛᱚ ᱱᱚᱛᱮ ᱢᱟ ᱱᱚᱜᱼᱚ ᱱᱚᱝᱠᱟ, ᱟᱵᱚ ᱢᱟ ᱪᱮᱫ ᱵᱚᱱ ᱢᱮᱱᱟ, ᱟᱹᱛᱩ ᱫᱤᱥᱚᱢ ᱦᱚᱲ, ᱵᱤᱨ ᱜᱟᱡᱟᱲ, ᱵᱩᱨᱩ ᱜᱟᱡᱟᱲ, ᱜᱚᱴᱟ ᱜᱮ ᱫᱟᱨᱮ ᱥᱟᱠᱟᱢ ᱫᱚ, ᱫᱟᱨᱮ ᱱᱟᱹᱲᱤ ᱫᱚ ᱟᱹᱛᱩ ᱫᱤᱥᱚᱢ ᱨᱮᱫᱚᱢ ᱧᱟᱢ ᱜᱮᱭᱟ᱾ ᱟᱨ ᱥᱚᱦᱚᱨ ᱵᱟᱡᱟᱨ ᱨᱮᱢ ᱛᱟᱦᱮᱱ ᱠᱷᱟᱱ ᱫᱚ ᱜᱟᱹᱰᱤ ᱢᱚᱴᱚᱨ ᱟᱨ ᱪᱮᱫ ᱠᱚ ᱢᱮᱛᱟᱜᱼᱟ ᱠᱚ, ᱚᱲᱟᱜ ᱫᱩᱣᱟᱹᱨ, ᱯᱟᱠᱟ ᱵᱤᱞᱰᱤᱝ, ᱤᱱᱟᱹ ᱠᱚᱜᱮ ᱧᱟᱢᱚᱜᱼᱟ᱾ ᱛᱚ ᱧᱮᱞ ᱛᱮᱜᱮ, ᱵᱷᱤᱭᱩ ᱧᱮᱞ ᱛᱮᱜᱮᱢ ᱴᱷᱤᱠᱟᱹ ᱫᱟᱲᱮᱭᱟᱜᱼᱟ ᱱᱚᱣᱟ ᱫᱚ ᱥᱚᱦᱚᱨ ᱵᱟᱡᱟᱨ ᱨᱮᱱᱟᱜ ᱠᱟᱱᱟ ᱥᱮ ᱱᱚᱣᱟ ᱫᱚ ᱟᱹᱛᱩ ᱫᱤᱥᱚᱢ ᱨᱮᱱᱟᱜ ᱠᱟᱱᱟ᱾ ᱛᱚ ᱪᱚᱞᱚ ᱢᱤᱫᱴᱟᱝ ᱵᱮᱥ ᱵᱷᱤᱭᱩ ᱤᱧ ᱫᱮᱠᱷᱟᱣ ᱟᱯᱮ ᱠᱟᱱ ᱛᱟᱵᱚᱱᱟ᱾ ᱦᱮᱸ, ᱱᱚᱜᱼᱚᱭ ᱛᱚᱨᱟ ᱟᱞᱮᱭᱟᱜ ᱰᱨᱮᱱ ᱯᱷᱞᱳ, ᱟᱨ ᱚᱱᱟ ᱫᱷᱟᱨᱮ ᱫᱷᱟᱨᱮ ᱛᱮᱜᱮ ᱜᱟᱰᱟ ᱛᱟᱞᱮ ᱦᱚᱸ ᱱᱟᱦᱟᱜ᱾ ᱛᱚ ᱟᱹᱛᱩ ᱫᱤᱥᱚᱢ ᱨᱮ ᱛᱟᱦᱮᱸ ᱠᱟᱛᱮ ᱟᱨ ᱪᱮᱫ ᱮᱢ ᱫᱮᱠᱷᱟᱣ ᱫᱟᱲᱮᱭᱟᱜᱼᱟ? ᱱᱤᱭᱟᱹ ᱠᱚᱜᱮ ᱧᱮᱞ ᱯᱮ ᱛᱤᱱᱟᱹᱜ ᱟᱞᱮ ᱥᱮᱫᱟᱜ ᱫᱚ ᱪᱮᱫ ᱞᱮᱠᱟᱱᱟᱜ ᱪᱮᱫ ᱠᱚ ᱢᱮᱱᱟᱜᱼᱟ᱾ ᱟᱡ ᱵᱟᱵᱟ ᱫᱚ ᱱᱟᱦᱟᱜ ᱢᱟᱲᱟᱝ ᱠᱟᱱ ᱛᱟᱹᱞᱤᱧᱟ ᱟᱨ ᱤᱧ ᱫᱚᱧ ᱛᱟᱭᱚᱢ ᱟᱠᱟᱱᱟ᱾ ᱟᱡ ᱯᱟᱹᱪᱷᱞᱟᱹ ᱛᱮᱜᱮ, ᱵᱟᱠᱚ ᱞᱟᱹᱭᱟ ᱥᱮ ᱡᱩᱨᱤ ᱜᱟᱛᱮ ᱠᱟᱱ ᱛᱤᱧ ᱫᱚᱭ, ᱟᱫᱚ ᱠᱟᱹᱡ ᱤᱧ ᱯᱟᱸᱡᱟ ᱧᱚᱜ ᱟᱠᱟᱫᱮᱭᱟ, ᱥᱩᱛᱩᱜ ᱠᱟᱹᱧ ᱢᱮ ᱜᱚ, ᱛᱤᱭᱟᱹᱜ ᱠᱟᱹᱧ ᱢᱮ ᱜᱚ᱾ ᱚᱱᱠᱟ ᱠᱟᱛᱷᱟ ᱠᱟᱱᱟ᱾ ᱟᱡ ᱮ ᱢᱟᱲᱟᱝ ᱟᱠᱟᱱᱟ, ᱤᱧ ᱫᱚ ᱛᱟᱭᱚᱢ ᱛᱟᱭᱚᱢ ᱛᱮ ᱱᱟᱜ ᱤᱧ ᱯᱟᱸᱡᱟ ᱟᱠᱟᱫᱮ ᱛᱟᱵᱚᱱᱟ᱾ ᱟᱨ ᱪᱚᱞᱚ ᱛᱮᱦᱮᱧ ᱫᱚ ᱠᱟᱹᱴᱤᱡ ᱪᱩᱞᱩᱝ ᱪᱮᱛᱟᱱ ᱥᱮᱱ ᱦᱚᱸᱵᱚᱱ ᱧᱮᱞ ᱛᱚᱨᱟᱭᱟ᱾ ᱱᱚᱣᱟ ᱫᱚ ᱟᱞᱮ ᱚᱲᱟᱜ ᱥᱩᱨ ᱛᱮ ᱪᱟᱞᱟᱣ ᱟᱠᱟᱱᱟ, ᱴᱨᱮᱱ ᱞᱟᱭᱤᱱ ᱠᱟᱱᱟ᱾ ᱟᱨ ᱯᱚᱞᱚ ᱛᱟᱞᱮ, ᱟᱞᱮ ᱫᱚ ᱪᱮᱫ, ᱡᱟᱦᱟᱸ ᱥᱮᱱ ᱫᱟᱬᱟ ᱠᱚ ᱡᱩᱫᱤ ᱪᱟᱞᱟᱜ ᱥᱟᱱᱟ ᱞᱮᱠᱷᱟᱱ ᱫᱚ ᱱᱮᱜᱼᱮ ᱱᱤᱭᱟᱹ ᱠᱚᱨᱮ ᱜᱮᱞᱮ ᱫᱟᱬᱟ ᱤᱫᱤ ᱵᱟᱲᱟ ᱜᱚᱫᱟ᱾ ᱟᱨ ᱚᱠᱟ ᱠᱚᱨᱮᱢ ᱫᱟᱬᱟᱱᱟ? ᱱᱚᱛᱮ ᱛᱤᱱᱟᱹᱝ ᱡᱤᱞᱤᱧ ᱧᱮᱞᱚᱜ ᱠᱟᱱᱟ, ᱱᱚᱛᱮ ᱦᱚᱸ ᱤᱱᱟᱹᱝ ᱡᱤᱞᱤᱧ ᱜᱮ ᱧᱮᱞᱚᱜ ᱠᱟᱱᱟ᱾ ᱟᱨ ᱪᱮᱫ, ᱱᱮᱜᱼᱮ ᱱᱤᱭᱟᱹ ᱠᱚᱨᱮ ᱜᱮ ᱯᱷᱳᱴᱳ ᱩᱴᱷᱟᱹᱣ ᱠᱚᱜ ᱢᱮ ᱛᱟᱨᱟ ᱢᱮᱛᱟᱢ, ᱚᱱᱟ ᱠᱚᱞᱤᱠᱚᱛᱟ ᱨᱮᱱᱟᱜ ᱡᱚᱝᱥᱚᱱ ᱠᱚᱨᱮᱢ ᱩᱴᱷᱟᱹᱣ ᱟᱠᱟᱱ ᱞᱮᱠᱟ ᱵᱩᱡᱷᱟᱹᱣ ᱜᱚᱫᱟᱢ᱾ ᱤᱧ ᱫᱚ ᱚᱱᱠᱟᱛᱮ ᱛᱟᱲᱟᱢ ᱫᱚ ᱟᱹᱰᱤ ᱟᱸᱴ ᱜᱤᱧ ᱵᱩᱡᱷᱟᱹᱣᱟ᱾ ᱵᱚᱛᱚᱨᱚᱜ ᱜᱤᱭᱟᱹᱧ ᱵᱷᱟᱹᱭ, ᱵᱟᱹᱧ ᱫᱮᱡᱚᱜᱼᱟ ᱚᱱᱟ ᱪᱤᱠᱟᱹ᱾ ᱞᱟᱛᱟᱨ ᱪᱮᱫ ᱞᱮᱠᱟ ᱧᱮᱞᱚᱜ ᱠᱟᱱᱟ ᱢᱟᱥᱮ? ᱫᱟᱜ ᱠᱚ ᱧᱮᱞ ᱧᱟᱢᱚᱜ ᱠᱟᱱᱟ᱾ ᱱᱤᱝᱠᱟᱹ ᱜᱟᱰᱟ ᱪᱟᱞᱟᱣ ᱟᱠᱟᱱ ᱛᱟᱞᱮᱭᱟ᱾ ᱠᱤᱱᱛᱩ ᱱᱚᱛᱮᱱᱟᱜ ᱵᱷᱤᱭᱩ ᱫᱚ ᱟᱹᱰᱤ ᱵᱮᱥᱟ᱾ ᱦᱮᱸ? ᱱᱚᱰᱮ᱾ ᱱᱚᱰᱮ ᱪᱟᱞᱟᱜ ᱟᱹᱧ᱾ ᱪᱮᱫ ᱞᱮᱠᱟ ᱯᱮ ᱧᱮᱞᱮᱫᱼᱟ ᱢᱟᱥᱮ? ᱱᱤᱜᱼᱤ ᱱᱤᱭᱟᱹ ᱠᱚᱨᱮ ᱜᱮᱛᱚ ᱯᱩᱨᱟᱹ ᱢᱚᱡᱟ ᱯᱮ ᱦᱟᱛᱟᱣ ᱫᱟᱲᱮᱭᱟᱜᱼᱟ ᱮᱠᱫᱚᱢ᱾ ᱟᱨᱦᱚᱸ ᱫᱟᱜ ᱠᱚᱢ ᱟᱠᱟᱱ ᱛᱮ ᱵᱟᱝᱠᱷᱟᱱ ᱟᱹᱰᱤ ᱵᱮᱥ ᱧᱮᱞᱚᱜᱼᱟ ᱱᱚᱣᱟ ᱠᱚ᱾ ᱢᱤᱫ ᱜᱷᱟᱹᱲᱤᱡ ᱫᱚ ᱱᱟᱜ ᱯᱩᱨᱟᱹ ᱦᱤᱨᱳᱭᱤᱱ ᱞᱮᱠᱟ ᱜᱮ ᱱᱟᱜ ᱤᱧ ᱯᱷᱤᱞ ᱜᱚᱫᱮᱜᱼᱟ, ᱦᱮᱸ ᱥᱮ ᱛᱟᱵᱚᱱ? ᱟᱫᱚ ᱟᱵᱚ ᱫᱚ ᱱᱤᱝᱠᱟᱹᱱ ᱦᱤᱨᱳᱭᱤᱱ ᱜᱮᱵᱚᱱ᱾ ᱦᱳᱭ ᱜᱮ, ᱟᱨ ᱱᱚᱜᱼᱚᱭ ᱛᱟᱵᱚᱱ ᱡᱷᱚᱞᱟ ᱠᱚ, ᱱᱚᱣᱟ ᱫᱚ ᱵᱷᱮᱱᱴᱤ ᱵᱷᱟᱹᱵᱤᱭᱟᱛᱮ ᱜᱮ ᱱᱟᱜ ᱵᱚᱱ ᱜᱚᱜ ᱠᱟᱜᱼᱟ ᱵᱚᱱ᱾ ᱟᱨ ᱰᱟᱹᱝᱨᱤ ᱠᱷᱩᱱᱴᱟᱹᱣ ᱦᱮᱡ ᱦᱚᱲ ᱫᱚ ᱱᱚᱣᱟ ᱵᱷᱤᱛᱤᱨ ᱨᱮᱫᱚ ᱠᱩᱴᱟᱹᱥᱤ ᱢᱮᱱᱟᱜᱼᱟ, ᱦᱚᱲᱟᱜ ᱫᱚ ᱯᱩᱭᱥᱟᱹ ᱛᱟᱦᱮᱱᱟ, ᱟᱵᱚᱣᱟᱜ ᱫᱚ ᱱᱚᱜᱼᱚᱭ ᱠᱩᱴᱟᱹᱥᱤ ᱠᱚ ᱢᱟᱨᱥᱟᱞ ᱠᱚ ᱪᱮᱫ ᱠᱚ ᱢᱮᱱᱟᱜᱼᱟ᱾ ᱦᱳᱭ, ᱴᱷᱤᱠ ᱜᱮᱭᱟ᱾ ᱛᱮᱦᱮᱧᱟᱜ ᱵᱷᱤᱭᱩ ᱫᱚ ᱱᱚᱜᱼᱚᱭ ᱡᱮ ᱯᱮ ᱧᱮᱞ ᱠᱮᱫ ᱛᱟᱵᱚᱱᱟ, ᱵᱷᱤᱭᱩ ᱛᱤᱱᱟᱹᱜ ᱱᱟᱯᱟᱭ ᱧᱮᱞᱚᱜ ᱠᱟᱱᱟ, ᱟᱨ ᱚᱱᱟᱛᱮ ᱥᱮᱨᱢᱟ ᱦᱚᱸ ᱞᱤᱞ ᱞᱤᱞ ᱜᱮ ᱧᱮᱞᱚᱜ ᱠᱟᱱ ᱛᱟᱵᱚᱱᱟ᱾ ᱛᱚ ᱪᱚᱞᱚ, ᱡᱤᱵᱚᱱ ᱨᱮᱱᱟᱜ ᱢᱚᱡᱟ ᱫᱚ ᱱᱚᱝᱠᱟ ᱜᱮ ᱦᱟᱛᱟᱣ ᱦᱩᱭᱩᱜᱼᱟ, ᱥᱮ ᱪᱮᱫ? ᱢᱟ ᱪᱮ ᱜᱚ? ᱛᱚ ᱛᱟᱵᱚᱱᱮ ᱮᱱᱴᱨᱤᱭᱮᱫ ᱛᱟᱵᱚᱱᱟ, ᱦᱮᱸ ᱥᱮ? ᱟᱹᱞᱤᱧ ᱫᱚ ᱟᱹᱞᱤᱧᱟᱜ ᱯᱷᱤᱞᱢ ᱨᱮᱱ ᱦᱤᱨᱳ ᱦᱤᱨᱳᱭᱤᱱ ᱫᱚ ᱟᱹᱞᱤᱧ ᱜᱮ ᱱᱟᱦᱟᱜ, ᱟᱫᱚ ᱦᱤᱡᱩᱜ ᱠᱟᱱ ᱛᱤᱧᱟᱹ ᱦᱤᱨᱳ ᱛᱤᱧ ᱱᱟᱦᱟᱜ᱾ ᱟᱹᱰᱤ ᱵᱮᱥ ᱧᱮᱞᱚᱜ ᱠᱟᱱᱟ ᱯᱩᱨᱟᱹ᱾ ᱟᱫᱚ ᱠᱚ ᱪᱟᱞᱟᱜ ᱠᱷᱟᱱ ᱫᱚ ᱯᱩᱨᱟᱹ ᱥᱟᱺᱜᱤᱧ ᱫᱤᱥᱚᱢ, ᱢᱟᱪᱮ ᱜᱚ, ᱫᱤᱞᱞᱤ ᱵᱚᱢᱵᱮ ᱠᱚ, ᱟᱨ ᱟᱹᱞᱤᱧ ᱫᱚ ᱟᱹᱞᱤᱧᱟᱜ ᱫᱚ ᱱᱚᱰᱮ ᱜᱮ ᱱᱟᱦᱟᱜ᱾ ᱱᱚᱣᱟ ᱜᱮ ᱛᱟᱹᱞᱤᱧ ᱟᱹᱞᱤᱧᱟᱜ ᱴᱩᱨᱤᱥᱴ ᱯᱞᱮᱥ ᱫᱚ᱾ ᱟᱨ ᱪᱮᱫ ᱢᱮᱱᱟᱜᱼᱟ ᱞᱟᱭᱤᱯᱷ ᱨᱮ? ᱡᱷᱚᱛᱚ ᱠᱟᱹᱴᱤᱡ ᱠᱟᱹᱴᱤᱡ ᱡᱤᱱᱤᱥ ᱨᱮᱱᱟᱜ ᱢᱚᱡᱟ ᱦᱟᱛᱟᱣ ᱜᱮ ᱞᱟᱭᱤᱯᱷ ᱠᱟᱱᱟ, ᱦᱮᱸ ᱥᱮ? ᱟᱨ ᱡᱩᱫᱤ ᱟᱢᱮᱢ ᱞᱟᱹᱭᱟ, "ᱤᱧ ᱵᱟᱹᱧ ᱥᱮᱱ ᱫᱟᱲᱮᱭᱟᱜ ᱠᱟᱱᱟ, ᱦᱚᱲ ᱞᱮᱠᱟ ᱵᱟᱹᱧ ᱮᱱᱡᱚᱭ ᱫᱟᱲᱮᱭᱟᱜ ᱠᱟᱱᱟ", ᱚᱱᱟ ᱵᱷᱟᱹᱵᱤᱭᱟᱛᱮ ᱡᱩᱫᱤ ᱢᱚᱱᱮᱢ ᱠᱚᱥᱴᱚᱭ ᱛᱟᱢ ᱠᱷᱟᱱ ᱫᱚ ᱠᱚᱥᱴᱚᱜ ᱜᱮᱛᱟᱢᱟ ᱢᱚᱱᱮ ᱫᱚ᱾ ᱟᱨ ᱡᱩᱫᱤ ᱢᱚᱡᱟᱢ ᱦᱟᱛᱟᱣ ᱠᱷᱟᱱ ᱫᱚ, ᱪᱮᱫ ᱠᱚ ᱞᱟᱹᱭᱟ ᱠᱚ, ᱫᱟᱜ ᱢᱟᱹᱰᱤ ᱥᱟᱞᱟᱜ ᱵᱩᱞᱩᱝ ᱢᱮᱥᱟ ᱡᱚᱢ ᱟᱛᱮ ᱨᱮᱦᱚᱸ ᱨᱟᱹᱥᱠᱟᱹ ᱨᱮᱢ ᱛᱟᱦᱮᱱ ᱜᱮᱭᱟ᱾ ᱥᱮ ᱪᱮᱫ ᱮᱢ ᱞᱟᱹᱭᱮᱜᱼᱟ ᱜᱚ? ᱦᱳᱭ ᱛᱚ᱾ ᱟᱫᱚ ᱟᱹᱞᱤᱧ ᱫᱚ ᱱᱟᱦᱟᱜ ᱱᱤᱛᱚᱜ ᱱᱚᱜᱼᱚᱭ ᱥᱤᱛᱩᱝ ᱨᱮ ᱯᱩᱨᱟᱹ ᱞᱤᱧ ᱪᱟᱞᱟᱜ ᱠᱟᱱ ᱛᱟᱵᱚᱱᱟ, ᱨᱩᱣᱟᱹᱲ ᱠᱟᱱᱟᱞᱤᱧ ᱚᱲᱟᱜ ᱥᱮᱱ᱾ ᱟᱨ ᱚᱲᱟᱜ ᱠᱚᱨᱮᱱᱟᱜ ᱦᱚᱸ ᱠᱟᱹᱢᱤ ᱠᱚ ᱟᱨ ᱛᱤᱱᱟᱹᱜ ᱜᱟᱱ ᱢᱮᱱᱟᱜᱼᱟ, ᱚᱱᱟ ᱠᱚ ᱧᱮᱞ ᱵᱟᱲᱟ ᱦᱩᱭᱩᱜᱼᱟ᱾ ᱟᱫᱚ ᱟᱹᱞᱤᱧ ᱫᱚ ᱢᱟᱱᱮ ᱥᱚᱵᱩᱫᱤᱱ ᱠᱟᱹᱴᱤᱡ ᱪᱩᱞᱩᱝ ᱫᱚ ᱱᱟᱦᱟᱜ ᱱᱤᱜᱼᱤ ᱱᱤᱝᱠᱟ ᱞᱟᱭᱤᱯᱷ ᱨᱮᱱᱟᱜ ᱢᱚᱡᱟ ᱫᱚᱞᱤᱧ ᱦᱟᱛᱟᱣᱮᱫ ᱜᱮᱭᱟ ᱰᱟᱹᱝᱨᱤ ᱪᱟᱹᱰᱤᱭᱟᱹ ᱧᱩᱛᱩᱢ ᱛᱮ᱾ ᱚᱲᱟᱜ ᱠᱷᱚᱱᱟᱜ ᱠᱟᱹᱡ ᱵᱟᱦᱨᱮ ᱥᱮᱱ ᱞᱤᱧ ᱦᱤᱡᱩᱜ ᱠᱟᱱᱟ ᱟᱨ ᱱᱤᱜᱼᱤ ᱱᱤᱝᱠᱟᱹ ᱜᱮ ᱟᱹᱞᱤᱧᱟᱜ ᱞᱟᱭᱤᱯᱷ ᱫᱚ ᱱᱤᱝᱠᱟᱹ ᱜᱮ ᱯᱩᱨᱟᱹ᱾ ᱵᱟᱱᱟ ᱦᱚᱲ ᱡᱩᱨᱤ ᱡᱚᱛᱟ ᱠᱩᱥᱤ ᱨᱟᱹᱥᱠᱟᱹᱢ ᱛᱟᱦᱮᱱ ᱠᱷᱟᱱ ᱫᱚ ᱞᱟᱭᱤᱯᱷ ᱫᱚ ᱠᱩᱥᱤ ᱨᱟᱹᱥᱠᱟᱹ ᱛᱮᱜᱮ ᱠᱚᱴᱟᱜ ᱛᱟᱢ ᱜᱮᱭᱟ᱾ ᱟᱨ ᱡᱩᱫᱤ ᱩᱥᱟᱹᱫ ᱟᱹᱲᱤᱥᱮᱢ ᱫᱚᱦᱚᱭᱟ, ᱦᱟᱱᱟ ᱵᱟᱢ ᱠᱩᱲᱟᱹᱣ ᱞᱤᱫᱤᱧᱟ, ᱱᱚᱣᱟ ᱵᱟᱢ ᱠᱩᱲᱟᱹᱣ ᱞᱤᱫᱤᱧᱟ, ᱱᱚᱛᱮ ᱵᱟᱢ ᱤᱫᱤ ᱞᱤᱫᱤᱧᱟ, ᱦᱟᱱᱛᱮ ᱵᱟᱢ ᱤᱫᱤ ᱞᱤᱫᱤᱧᱟ, ᱟᱡ ᱦᱚᱸᱭ ᱞᱟᱹᱭᱟᱭ, ᱵᱮᱵᱷᱟᱨ ᱵᱟᱢ ᱜᱟᱱ ᱞᱤᱫᱤᱧᱟ, ᱟᱞᱮ ᱚᱲᱟᱜ ᱦᱚᱲ ᱪᱮᱫ ᱠᱚᱪᱚᱝ ᱦᱟᱸᱜ ᱚᱱᱠᱟ ᱢᱟ ᱩᱰᱩᱠᱚᱜ ᱜᱮᱭᱟ ᱦᱟᱱᱟ ᱱᱚᱣᱟ᱾ ᱛᱚ ᱚᱱᱠᱟ ᱫᱚ ᱩᱥᱟᱹᱫ ᱟᱹᱲᱤᱥ ᱫᱚ ᱵᱟᱝᱟ, ᱜᱟᱛᱮ ᱞᱮᱠᱟ, ᱜᱟᱛᱮ ᱟᱨ ᱜᱟᱛᱮ, ᱡᱩᱨᱤ ᱜᱟᱛᱮ ᱢᱟᱱᱮ ᱯᱩᱨᱟᱹ ᱜᱟᱛᱮ ᱞᱮᱠᱟ ᱜᱮ ᱡᱷᱚᱛᱚᱱᱟᱜ ᱮᱢ ᱥᱮᱭᱟᱨᱮᱜᱼᱟ, ᱡᱷᱚᱛᱚᱱᱟᱜ ᱮᱢ ᱞᱟᱹᱭᱮᱜᱼᱟ, ᱨᱚᱲ ᱞᱟᱸᱫᱟ ᱡᱷᱚᱛᱚᱱᱟᱜ ᱜᱮ᱾ ᱟᱫᱚ ᱱᱤᱝᱠᱟᱹ ᱜᱮ ᱱᱟᱦᱟᱜ᱾ ᱟᱫᱚ ᱱᱤᱛᱚᱜ ᱫᱚᱞᱤᱧ ᱨᱩᱣᱟᱹᱲ ᱠᱟᱱᱟ, ᱤᱧᱟᱹᱜ ᱛᱤ ᱦᱚᱸ ᱞᱟᱸᱜᱟᱭᱮᱱᱟ᱾ ᱟᱢ ᱯᱟᱹᱨᱤ ᱥᱟᱵ ᱛᱟᱞᱟᱝ ᱢᱮ᱾ ᱪᱚᱞᱚ, ᱢᱟᱲᱟᱝᱚᱜ ᱛᱟᱞᱟᱝ᱾ ᱟᱢ ᱜᱮ ᱞᱟᱹᱭ ᱢᱮ ᱛᱚ᱾ ᱟᱡ ᱫᱚ ᱵᱟᱭ ᱞᱟᱹᱭ ᱛᱟᱹᱞᱤᱧᱟ, ᱤᱧ ᱜᱮ ᱱᱟᱦᱟᱜ ᱮ ᱞᱟᱹᱭ ᱦᱚᱪᱚᱧᱟᱭ, ᱦᱮᱸ ᱥᱮ? ᱟᱢ ᱦᱚᱸᱢ ᱞᱟᱹᱭᱟ ᱛᱚᱵᱮ ᱮᱱᱟ ᱛᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱴᱨᱮᱱ ᱞᱟᱭᱤᱱ, ᱟᱨ ᱚᱱᱟ ᱦᱟᱱᱟ ᱫᱷᱟᱨᱮ ᱨᱮ ᱥᱮ ᱱᱚᱜᱼᱚ ᱱᱚᱝᱠᱟ ᱯᱩᱨᱟᱹ ᱟᱨ ᱢᱤᱫᱴᱟᱝ ᱞᱟᱭᱤᱱ ᱠᱚ ᱟᱹᱜᱩᱭ ᱞᱟᱹᱜᱤᱫ ᱥᱮ ᱴᱨᱮᱱ ᱞᱟᱭᱤᱱ ᱟᱨ ᱢᱤᱫᱴᱟᱝ ᱠᱚ ᱵᱮᱱᱟᱣᱮᱫᱼᱟ ᱠᱚ᱾ ᱛᱚ ᱵᱟᱱᱟᱨ ᱥᱟᱭᱤᱰ ᱯᱩᱨᱟᱹ ᱱᱚᱜᱼᱚ ᱱᱚᱝᱠᱟ ᱠᱚ ᱞᱟ ᱛᱮᱠᱚ ᱤᱭᱟᱹ ᱪᱟᱵᱟ ᱟᱠᱟᱜᱼᱟ᱾ ᱱᱤᱛᱚᱜ ᱰᱟᱹᱝᱨᱤ ᱪᱟᱹᱰᱤᱭᱟᱹᱣ ᱞᱟᱹᱜᱤᱫ ᱡᱟᱭᱜᱟ ᱦᱚᱸ ᱵᱟᱢ ᱧᱟᱢ ᱜᱚᱫᱟ᱾ ᱛᱚ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱞᱮ ᱥᱮᱫ ᱨᱮᱱ ᱢᱮᱨᱚᱢ ᱰᱟᱹᱝᱨᱤ ᱚᱠᱟ ᱨᱮᱠᱚ ᱟᱹᱛᱤᱧᱟ ᱠᱚ, ᱚᱱᱟ ᱦᱚᱸ ᱪᱤᱱᱛᱟᱹ ᱜᱮ ᱵᱩᱡᱷᱟᱹᱣ ᱜᱚᱫᱚᱜ ᱠᱟᱱᱟ᱾ ᱯᱩᱨᱟᱹ ᱜᱚᱴᱟ ᱜᱮᱠᱚ ᱠᱷᱚᱞᱟᱣ ᱪᱟᱵᱟ ᱟᱠᱟᱫ ᱛᱟᱞᱮᱭᱟ ᱱᱟᱦᱟᱜ᱾ ᱱᱤᱜᱼᱤ ᱱᱤᱭᱟᱹ ᱠᱚᱨᱮ ᱜᱮ ᱡᱟᱭᱜᱟ ᱠᱚᱫᱚ ᱛᱟᱦᱮᱸ ᱠᱟᱱᱟ, ᱯᱚᱲᱤᱭᱟ ᱞᱮᱠᱟ ᱛᱟᱦᱮᱸ ᱠᱟᱱᱟ ᱢᱟᱲᱟᱝ ᱫᱚ, ᱱᱤᱭᱟᱹ ᱠᱚᱨᱮ ᱜᱮᱞᱮ ᱪᱟᱹᱰᱤᱭᱟᱹᱣ ᱵᱟᱲᱟᱭᱮᱫ ᱠᱚ ᱛᱟᱦᱮᱸᱫ᱾ ᱢᱮᱱᱟᱜ ᱫᱚ ᱢᱮᱱᱟᱜ ᱜᱮᱭᱟ, ᱟᱫᱚ ᱥᱟᱺᱜᱤᱧ ᱥᱮᱱ ᱪᱟᱞᱟᱣ ᱦᱩᱭᱩᱜᱼᱟ᱾ ᱟᱨ ᱪᱮᱫ ᱤᱧ ᱢᱮᱛᱟ ᱯᱮᱭᱟ, ᱵᱟᱹᱭ ᱵᱟᱹᱭ ᱛᱮ ᱦᱚᱲ ᱦᱚᱸᱵᱚᱱ ᱥᱟᱸᱜᱮ ᱤᱫᱤᱜ ᱠᱟᱱᱟ, ᱡᱟᱭᱜᱟ ᱠᱚᱦᱚᱸ ᱠᱚᱢ ᱤᱫᱤᱜ ᱠᱟᱱ ᱛᱟᱵᱚᱱᱟ᱾ ᱧᱮᱞ ᱯᱮ, ᱱᱚᱜᱼᱚ ᱱᱚᱰᱮ ᱫᱚ ᱥᱠᱩᱞ ᱚᱲᱟᱜ ᱛᱟᱞᱮ᱾ ᱴᱨᱮᱱ ᱞᱟᱭᱤᱱ ᱱᱚᱜᱼᱚᱭ ᱱᱟᱦᱟᱜ ᱟᱨ ᱢᱤᱫᱴᱟᱝ ᱱᱚᱝᱠᱟ ᱛᱮ ᱵᱮᱱᱟᱜ ᱠᱟᱱᱟ, ᱟᱨ ᱚᱱᱟ ᱛᱟᱞᱮ ᱥᱠᱩᱞ ᱚᱲᱟᱜ, ᱟᱨ ᱮᱸᱰᱮ ᱜᱮ ᱠᱚᱞᱮᱡᱽ ᱦᱚᱸ ᱢᱮᱱᱟᱜᱼᱟ᱾ ᱮᱸᱰᱮ ᱜᱮ +2 ᱨᱮᱱ ᱜᱤᱫᱽᱨᱟᱹ ᱠᱚ ᱯᱟᱲᱦᱟᱜ ᱠᱟᱱᱟ ᱠᱚ᱾ ᱛᱚ ᱜᱨᱮᱡᱩᱭᱮᱥᱚᱱ ᱵᱟᱠᱷᱨᱟ ᱫᱚ ᱦᱟᱱᱛᱮ ᱨᱮ ᱵᱮᱱᱟᱜ ᱠᱟᱱᱟ, ᱟᱹᱣᱨᱤ ᱯᱩᱨᱟᱹᱜ ᱜᱮᱭᱟ ᱱᱟᱦᱟᱜ᱾ ᱯᱩᱨᱟᱹᱣ ᱞᱮᱱᱠᱷᱟᱱ ᱱᱟᱦᱟᱜ ᱢᱤᱫ ᱫᱤᱱ ᱦᱤᱞᱳᱜ ᱫᱚ ᱱᱟᱦᱟᱜ ᱚᱸᱰᱮᱧ ᱤᱫᱤ ᱯᱮ ᱜᱮᱭᱟ ᱱᱟᱦᱟᱜ᱾ ᱪᱚᱞᱚ ᱛᱚᱵᱮ ᱱᱚᱰᱮ ᱜᱮᱵᱚᱱ ᱢᱩᱪᱟᱹᱫ ᱠᱟᱜᱼᱟ ᱵᱷᱤᱰᱤᱭᱳ ᱫᱚ, ᱟᱨ ᱥᱮᱴᱮᱨ ᱦᱚᱸᱞᱤᱧ ᱥᱮᱴᱮᱨ ᱦᱮᱡ ᱮᱱᱟ᱾ ᱟᱨ ᱩᱛᱤ ᱥᱩᱛᱤ ᱦᱚᱲ ᱠᱚ ᱠᱚᱭᱚᱜᱮᱫ ᱞᱤᱧᱟ, ᱱᱟᱣᱟ ᱜᱮ ᱱᱟᱦᱟᱜ ᱞᱤᱧ ᱤᱭᱩᱴᱩᱵᱟᱨ ᱞᱤᱧ ᱵᱮᱱᱟᱜ ᱠᱟᱱ ᱫᱚ᱾ ᱟᱫᱚ ᱦᱚᱲ ᱠᱚᱣᱟᱜ ᱠᱚᱭᱚᱜ ᱠᱚᱦᱚᱸ ᱞᱟᱡᱟᱣ ᱜᱮ ᱵᱩᱡᱷᱟᱹᱜ ᱠᱟᱱᱟ᱾ ᱦᱳᱭ, ᱵᱷᱤᱰᱤᱭᱳ ᱨᱮᱫᱚ ᱠᱚ ᱧᱮᱞ ᱨᱮᱦᱚᱸ ᱚᱱᱠᱟ ᱞᱟᱡᱟᱣ ᱵᱟᱭ ᱵᱩᱡᱷᱟᱹᱜᱼᱟ, ᱥᱩᱴᱤᱝ ᱥᱚᱢᱚᱭ ᱫᱚ, ᱵᱷᱤᱰᱤᱭᱳ ᱥᱩᱴ ᱥᱚᱢᱚᱭ ᱫᱚ ᱟᱹᱰᱤ ᱞᱟᱡᱟᱣ ᱜᱮ ᱵᱩᱡᱷᱟᱹᱜ ᱠᱟᱱᱟ, ᱦᱮᱸ ᱥᱮ? ᱨᱚᱲᱟᱠᱚ ᱥᱮ ᱩᱛᱤ ᱥᱩᱛᱤ, ᱥᱟᱦᱟᱣ ᱢᱩᱥᱠᱤᱞ ᱜᱮᱭᱟ᱾ ᱛᱚ ᱪᱮᱫᱟᱜ ᱵᱚᱱ ᱨᱚᱲ ᱦᱚᱪᱚᱜᱼᱟ? ᱵᱷᱤᱰᱤᱭᱳ ᱫᱚᱵᱚᱱ ᱵᱮᱱᱟᱣ ᱜᱮᱭᱟ, ᱮᱱᱠᱷᱟᱱ ᱦᱚᱲ ᱴᱷᱮᱱ ᱧᱮᱞ ᱦᱚᱪᱚ ᱛᱮᱫᱚ ᱵᱟᱝᱟ᱾ ᱛᱚᱵᱮ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ ᱵᱷᱤᱰᱤᱭᱳ ᱫᱚ᱾ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ, ᱦᱳᱭ ᱥᱮ? ᱛᱮᱦᱮᱧ ᱫᱚᱧ ᱢᱮᱱ ᱩᱛᱟᱹᱨ ᱠᱮᱫ ᱛᱟᱵᱚᱱᱟ᱾